ᱛᱤᱧ ᱠᱩᱲᱤ ᱨᱮ ᱟᱢᱨᱮ ᱪᱷᱟᱸᱫᱟ ᱟᱠᱟᱱ, ᱨᱩᱯ ᱛᱮᱢ ᱥᱟᱡᱟᱣ ᱟᱠᱟᱱ ᱢᱚᱡᱮᱢ ᱧᱮᱞᱚᱜᱼᱟ᱾ ᱚᱠᱟᱢ ᱪᱟᱞᱟᱜ ᱠᱩᱲᱤ ᱞᱟᱹᱭ ᱩᱴᱩᱠᱟ᱾ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱦᱮᱱᱟᱜ ᱯᱮᱭᱟ ᱡᱟᱹᱱᱤᱡ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ ᱤᱧ ᱦᱚᱸ ᱵᱮᱥ ᱜᱮ ᱢᱤᱱᱟᱹᱧᱟ, ᱱᱟᱯᱟᱭ ᱜᱮ ᱢᱤᱱᱟᱹᱧ ᱛᱟᱵᱚᱱᱟ, ᱴᱷᱤᱠ ᱜᱮᱭᱟ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱟᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ, ᱟᱹᱰᱤ ᱢᱚᱡᱽ ᱜᱮ ᱢᱮᱱᱟᱜᱼᱟ᱾ ᱟᱨ ᱟᱵᱚ ᱵᱚᱱ ᱧᱮᱞ ᱞᱮᱠᱷᱟᱡ ᱫᱚᱦᱲᱟ ᱛᱮ ᱛᱚ ᱟᱹᱰᱤ ᱢᱚᱡᱽ ᱵᱚᱱ ᱟᱹᱭᱠᱟᱹᱣᱟ᱾ ᱛᱚ ᱱᱟᱥᱮ ᱵᱷᱤᱰᱤᱭᱳ ᱠᱞᱤᱯ ᱵᱚᱱ ᱧᱮᱞ ᱞᱮᱜᱮ, ᱛᱟᱨᱯᱚᱨᱮ ᱞᱟᱹᱭ ᱟᱵᱚᱱ ᱠᱟᱱ ᱛᱟᱵᱚᱱᱟ ᱱᱤᱭᱟᱹ ᱨᱮ ᱦᱤᱨᱳ ᱦᱤᱨᱳᱭᱤᱱ ᱚᱠᱚᱭ ᱠᱚ ᱠᱟᱹᱢᱤ ᱠᱟᱫᱟ, ᱥᱟᱶᱛᱮ ᱱᱤᱭᱟᱹ ᱨᱮ ᱯᱚᱭᱥᱟ ᱴᱟᱠᱟ ᱚᱠᱚᱭ ᱠᱷᱚᱨᱪᱟ ᱟᱠᱟᱫᱟ ᱟᱨ ᱪᱮᱫ ᱪᱮᱱᱮᱞ ᱠᱚ ᱨᱤᱞᱤᱡᱽ ᱟᱠᱟᱫ ᱛᱟᱵᱚᱱᱟ᱾ ᱛᱚ ᱟᱵᱚ ᱵᱚᱱ ᱱᱤᱭᱟᱹ ᱵᱟᱲᱟᱭ ᱞᱟᱹᱜᱤᱫ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱱᱟᱥᱮ ᱵᱷᱤᱰᱤᱭᱳ ᱠᱞᱤᱯ ᱵᱚᱱ ᱧᱮᱞ ᱞᱮᱜᱮ, ᱛᱟᱨᱯᱚᱨᱮᱧ ᱞᱟᱹᱭ ᱟᱵᱚᱱ ᱠᱟᱱᱟ᱾ ᱞᱩᱦᱩᱨ ᱞᱩᱦᱩᱨ ᱟᱢᱟ ᱪᱮᱢᱮᱠ ᱛᱟᱲᱟᱢ ᱛᱟᱢ, ᱢᱚᱱ ᱛᱤᱧ ᱠᱩᱲᱤ ᱨᱮ ᱟᱢ᱾ ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱞᱩᱦᱩᱨ ᱞᱩᱦᱩᱨ, ᱟᱨ ᱚᱱᱠᱟ ᱜᱮ ᱥᱮᱨᱮᱧ ᱦᱚᱸ ᱛᱟᱦᱮᱸ ᱠᱟᱱᱟ, ᱡᱟᱦᱟᱸ ᱫᱚ ᱟᱹᱰᱤ ᱞᱮᱜᱮᱱ ᱞᱟᱜᱟᱢ ᱥᱮᱨᱮᱧ ᱦᱚᱸ ᱛᱟᱦᱮᱸ ᱠᱟᱱᱟ᱾ ᱚᱱᱟ ᱤᱭᱠᱟᱹᱛᱮ ᱞᱩᱦᱩᱨ ᱞᱩᱦᱩᱨ ᱱᱚᱝᱠᱟ ᱴᱟᱭᱴᱮᱞ ᱠᱚ ᱮᱢ ᱠᱟᱫᱟ᱾ ᱟᱨ ᱱᱤᱭᱟᱹ ᱫᱚ ᱥᱮᱨᱮᱧ ᱠᱟᱫ ᱛᱟᱵᱚᱱᱟᱭ ᱢᱮᱦᱮᱱᱛᱟ ᱥᱚᱨᱮᱱ ᱥᱟᱶᱛᱮ ᱱᱚᱢᱤᱛᱟ ᱠᱤᱥᱠᱩ᱾ ᱵᱟᱲᱟᱭ ᱜᱮᱭᱟᱵᱚᱱ ᱡᱚᱛᱚ ᱥᱮᱨᱮᱧ ᱞᱮᱠᱟᱜᱮ ᱱᱩᱠᱤᱱ ᱠᱤᱱ ᱥᱮᱨᱮᱧᱟ, ᱡᱟᱦᱟᱸ ᱫᱚ ᱢᱮᱦᱮᱱᱛᱟ ᱥᱚᱨᱮᱱ ᱥᱟᱶᱛᱮ ᱱᱚᱢᱤᱛᱟ ᱠᱤᱥᱠᱩ ᱛᱟᱹᱠᱤᱱ᱾ ᱛᱚ ᱜᱟᱛᱮ ᱠᱚ, ᱱᱤᱭᱟᱹ ᱫᱚ ᱢᱤᱣᱡᱤᱠ ᱫᱚ ᱮᱢ ᱠᱟᱫ ᱛᱟᱵᱚᱱᱟ ᱰᱤᱡᱮ ᱚᱵᱤᱱᱟᱥ᱾ ᱟᱨ ᱵᱟᱲᱟᱭ ᱜᱮᱭᱟᱵᱚᱱ ᱩᱱᱤ ᱫᱚ ᱯᱟᱹᱦᱤᱞ ᱰᱤᱡᱮ ᱮᱫ ᱠᱟᱱ ᱛᱟᱦᱮᱱᱟ, ᱱᱮᱛᱟᱨ ᱫᱚ ᱩᱱᱤ ᱜᱮ ᱱᱤᱭᱟᱹ ᱢᱤᱣᱡᱤᱠ ᱮ ᱮᱢᱟᱣ ᱛᱟᱵᱚᱱ ᱠᱟᱱᱟ, ᱡᱟᱦᱟᱸ ᱫᱚ ᱰᱤᱡᱮ ᱚᱵᱤᱱᱟᱥ, ᱡᱟᱦᱟᱸ ᱫᱚ ᱥᱟᱡᱟᱣ ᱟᱠᱟᱱ ᱢᱚᱡᱮᱢ ᱧᱮᱞᱚᱜᱼᱟ, ᱚᱠᱟᱢ ᱪᱟᱞᱟᱜ ᱠᱩᱲᱤ ᱞᱟᱹᱭ ᱩᱴᱩᱠᱟ᱾ ᱵᱟᱝᱟ, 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 ᱟᱞᱚᱢ ᱯᱟᱸᱡᱟᱭᱤᱧ, ᱮᱠᱞᱟ ᱢᱟᱥᱮ ᱢᱚᱡᱤᱧ ᱛᱟᱦᱮᱱ, ᱟᱞᱚᱢ ᱵᱟᱹᱲᱤᱡᱤᱧ᱾ ᱵᱟᱝᱟ, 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 ᱟᱞᱚᱢ ᱯᱟᱸᱡᱟᱭᱤᱧ, ᱮᱠᱞᱟ ᱢᱟᱥᱮ ᱢᱚᱡᱽ᱾ ᱜᱟᱛᱮ ᱠᱚ, ᱱᱤᱭᱟᱹ ᱨᱮᱫᱚ ᱞᱤᱨᱤᱠᱥ ᱞᱮᱠᱟᱛᱮ ᱠᱟᱹᱢᱤ ᱠᱟᱫ ᱛᱟᱦᱮᱱᱟ ᱞᱟᱹᱛᱯᱤᱛ ᱠᱤᱥᱠᱩ, ᱥᱟᱶᱛᱮ ᱥᱮᱨᱮᱧ ᱫᱚᱠᱚ ᱨᱮᱠᱚᱨᱰᱤᱝ ᱦᱚᱪᱚ ᱠᱟᱫᱟ ᱰᱤᱡᱮ ᱚᱵᱤᱱᱟᱥ ᱥᱴᱩᱰᱤᱭᱳ ᱥᱮᱫ ᱠᱷᱚᱡ ᱜᱮ᱾ ᱟᱨ ᱢᱤᱣᱡᱤᱠ ᱞᱮᱵᱮᱞ ᱨᱮᱫᱚ ᱢᱮᱱᱟᱭ ᱛᱟᱵᱚᱱᱟ ᱥᱟᱱᱛᱷᱟᱞᱤ ᱴᱤᱭᱩᱱ, ᱡᱟᱦᱟᱸ ᱫᱚ ᱱᱤᱭᱟᱹ ᱤᱭᱩᱴᱩᱵᱽ ᱪᱮᱱᱮᱞ ᱨᱮᱱ ᱳᱱᱟᱨ ᱠᱟᱱ ᱛᱟᱵᱚᱱᱟ᱾ ᱛᱚ ᱜᱟᱛᱮ ᱠᱚ, ᱱᱤᱭᱟᱹ ᱨᱮ ᱛᱤᱱᱟᱹᱜ ᱠᱚ ᱩᱱᱠᱩ ᱠᱚ ᱮᱱᱮᱡ ᱥᱮᱨᱮᱧᱮᱫ ᱠᱟᱱ ᱛᱟᱦᱮᱱᱟ ᱥᱮ ᱩᱱᱠᱩ ᱠᱚ ᱰᱟᱱᱥ ᱵᱟᱲᱟᱭᱮᱫ ᱠᱟᱱ ᱛᱟᱦᱮᱱᱟ, ᱩᱱᱤ ᱫᱚ ᱵᱤᱥᱟᱞ ᱦᱮᱢᱵᱨᱚᱢ ᱠᱟᱱᱟᱭ, ᱥᱟᱶᱛᱮ ᱥᱚᱧᱪᱤᱛᱟ ᱥᱚᱨᱮᱱ, ᱱᱩᱠᱤᱱ ᱵᱟᱨ ᱦᱚᱲ ᱠᱤᱱ ᱮᱱᱮᱡ ᱥᱮᱨᱮᱧᱮᱫ ᱠᱟᱱ ᱛᱟᱦᱮᱱᱟ ᱥᱮ ᱩᱱᱠᱤᱱ ᱠᱤᱱ ᱟᱨᱴᱤᱥᱴ ᱞᱮᱠᱟ ᱠᱤᱱ ᱠᱟᱹᱢᱤ ᱠᱟᱫ ᱛᱟᱦᱮᱱᱟ᱾ ᱛᱚ ᱜᱟᱛᱮ ᱠᱚ, ᱰᱟᱭᱨᱮᱠᱴᱚᱨ ᱞᱮᱠᱟᱛᱮ ᱢᱮᱱᱟᱭᱟ ᱥᱩᱢᱟᱱᱛᱟ ᱢᱟᱨᱟᱱᱰᱤ, ᱥᱟᱶᱛᱮ ᱠᱳᱨᱤᱭᱳᱜᱨᱟᱯᱷᱟᱨ ᱞᱮᱠᱟᱛᱮ ᱠᱟᱹᱢᱤ ᱠᱟᱫ ᱛᱟᱦᱮᱱᱟ ᱥᱩᱢᱟᱱᱛᱟ ᱢᱟᱨᱟᱱᱰᱤ, ᱡᱟᱦᱟᱸ ᱫᱚ ᱩᱱᱤ ᱜᱮ ᱰᱟᱱᱥ ᱥᱴᱮᱯ ᱠᱚ ᱥᱮᱬᱟ ᱟᱠᱟᱫ ᱠᱚᱣᱟ, ᱟᱨ ᱥᱟᱶᱛᱮ ᱰᱚᱵ ᱥᱟᱶᱛᱮ ᱮᱰᱤᱴ ᱠᱟᱫᱟᱭ ᱮᱠᱫᱚᱢ ᱥᱯᱮᱥᱟᱞ, ᱩᱱᱤ ᱫᱚ ᱠᱮᱢᱮᱨᱟ ᱣᱟᱞᱟ ᱥᱟᱸᱜᱟᱛ ᱠᱟᱱ ᱛᱟᱵᱚᱱᱟᱭ᱾ ᱛᱚ ᱩᱱᱤ ᱜᱮ, ᱡᱟᱦᱟᱸ ᱫᱚᱵᱚᱱ ᱧᱮᱞ ᱵᱟᱲᱟ ᱠᱮᱫᱟ ᱠᱮᱢᱮᱨᱟ ᱣᱟᱞᱟ ᱥᱟᱸᱜᱟᱛ᱾ ᱟᱨ ᱥᱤᱥᱤ ᱠᱟᱫ ᱛᱟᱵᱚᱱᱟ ᱥᱚᱧᱡᱩ, ᱥᱟᱶᱛᱮ ᱯᱚᱭᱥᱟ ᱴᱟᱠᱟᱭ ᱠᱷᱚᱨᱪᱟ ᱟᱠᱟᱫ ᱛᱟᱵᱚᱱᱟ ᱵᱩᱫᱩ ᱢᱟᱨᱟᱱᱰᱤ, ᱡᱟᱦᱟᱸ ᱫᱚ ᱩᱱᱤ ᱯᱩᱨᱟᱹ ᱵᱮᱠᱜᱨᱟᱣᱩᱱᱰ ᱨᱮ ᱱᱩᱭ ᱠᱟᱹᱢᱤ ᱠᱟᱫᱟ, ᱥᱟᱶᱛᱮ ᱯᱚᱭᱥᱟ ᱴᱟᱠᱟ ᱦᱚᱸ ᱱᱩᱭ ᱜᱮ ᱠᱷᱚᱨᱪᱟ ᱠᱟᱫᱟ, ᱡᱟᱦᱟᱸ ᱫᱚ ᱵᱩᱫᱩ ᱢᱟᱨᱟᱱᱰᱤ᱾ ᱛᱚ ᱜᱟᱛᱮ ᱠᱚ, ᱱᱤᱭᱟᱹ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱡᱟᱦᱟᱸ ᱫᱚ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱥᱟᱱᱛᱷᱟᱞᱤ ᱴᱤᱭᱩᱱ ᱤᱭᱩᱴᱩᱵᱽ ᱪᱮᱱᱮᱞ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱱᱚᱜᱼᱚᱭ 2-3 ᱫᱤᱱ ᱜᱮ ᱦᱩᱭ ᱠᱟᱱᱟ, ᱟᱨ 2 ᱫᱤᱱ ᱜᱟᱱ ᱦᱩᱭᱩᱜᱼᱟ ᱮᱰᱤᱴ ᱨᱮ ᱦᱟᱸᱜ, ᱛᱤᱱ ᱜᱷᱟᱹᱲᱤᱡ ᱞᱟᱜᱟᱣ ᱟᱠᱚ ᱠᱟᱱᱟ, ᱟᱨ ᱤᱱᱟᱹᱜ ᱞᱚᱜᱚᱱ ᱜᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱱᱚᱜᱼᱚ ᱱᱚᱝᱠᱟ ᱛᱮᱦᱮᱧᱟᱜ ᱟᱯᱰᱮᱴ ᱫᱚ ᱛᱟᱦᱮᱸ ᱠᱟᱱᱟ᱾ I hope ᱛᱮᱦᱮᱧᱟᱜ ᱟᱯᱰᱮᱴ ᱯᱮ ᱠᱩᱥᱤᱭᱟᱜ ᱡᱟᱹᱱᱤᱡ ᱡᱟᱦᱟᱱᱟᱜ ᱨᱤᱡᱮᱱ ᱛᱮᱜᱮ᱾ ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱜ ᱛᱟᱵᱚᱱ ᱯᱮ, ᱟᱨ ᱥᱟᱱᱛᱷᱟᱞᱤ ᱴᱤᱭᱩᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱟᱨ ᱡᱟᱹᱥᱛᱤ ᱠᱮ ᱡᱟᱹᱥᱛᱤ ᱥᱟᱯᱳᱨᱴ ᱜᱚᱲᱚ ᱮᱢᱟ ᱛᱟᱵᱚᱱ ᱯᱮ, ᱟᱨ ᱢᱚᱡᱽ ᱢᱚᱡᱽ ᱥᱟᱱᱛᱷᱟᱞᱤ ᱱᱚᱝᱠᱟ ᱜᱮ ᱟᱹᱜᱩ ᱵᱟᱲᱟᱭ ᱛᱟᱵᱚᱱᱟ᱾ ᱛᱚ ᱢᱟ ᱛᱚᱵᱮ ᱛᱮᱦᱮᱧᱟᱜ ᱟᱯᱰᱮᱴ ᱫᱚ ᱤᱱᱟᱹᱜ ᱢᱟᱨᱟᱝ ᱜᱮ ᱛᱟᱦᱮᱸ ᱠᱟᱱᱟ, ᱧᱟᱯᱟᱢ ᱵᱚᱱ ᱱᱮᱠᱥᱴ ᱟᱯᱰᱮᱴ ᱨᱮ᱾ ᱟᱹᱰᱤ ᱢᱚᱡᱽ ᱜᱮ ᱡᱟᱹᱱᱤᱡ ᱯᱮ ᱟᱹᱭᱠᱟᱹᱣ ᱠᱮᱫᱟ, ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱚᱡᱽ ᱛᱮ ᱛᱟᱦᱮᱱ ᱛᱟᱵᱚᱱ, ᱱᱟᱯᱟᱭ ᱛᱮ ᱛᱟᱦᱮᱱ ᱛᱟᱵᱚᱱ᱾ ᱵᱟᱭ ᱵᱟᱭ᱾